ᱧᱮᱞ ᱫᱚ ᱚᱱᱟ ᱨᱩᱯ ᱨᱚᱝ ᱞᱟᱹᱭᱟᱢ ᱠᱟᱱᱟ, ᱱᱩᱭᱟᱜ ᱦᱚᱲᱢᱚ ᱨᱮ ᱨᱚᱝ ᱠᱷᱟᱡ ᱵᱟᱯ᱾ ᱦᱚᱲᱢᱚ ᱧᱮᱞ ᱛᱟᱭ ᱢᱮ, ᱟᱨ ᱩᱥᱩᱞ ᱧᱮᱞᱮ ᱢᱮ, ᱞᱟᱹᱭᱟᱢ ᱠᱟᱱᱟ, ᱢᱟᱫ ᱴᱷᱮᱸᱜᱟ ᱨᱮ ᱜᱩᱛᱩ ᱟᱠᱟᱫ ᱞᱮᱠᱟ ᱧᱮᱞᱚᱜ ᱠᱟᱱᱟ᱾ ᱟᱪᱪᱷᱟ, ᱪᱮᱫ ᱦᱚᱸ ᱵᱟᱝ ᱠᱟᱱᱟ᱾ ᱢᱟᱨᱥᱟᱞ ᱵᱟᱹᱵᱩ, ᱥᱚᱦᱚᱨ ᱵᱟᱡᱟᱨ ᱨᱮ ᱟᱹᱰᱤ ᱠᱟᱹᱴᱤᱡ, ᱟᱹᱰᱤ ᱫᱤᱱ ᱮ ᱪᱟᱞᱟᱣ ᱠᱟᱱᱟ᱾ ᱪᱮᱫ ᱞᱮᱠᱟ ᱛᱟᱦᱮᱸ ᱠᱟᱱ ᱛᱟᱦᱮᱸ? ᱵᱮᱥ ᱵᱟᱹᱲᱤᱡ ᱵᱩᱜᱤ ᱡᱩᱫᱟᱹ ᱞᱟᱹᱭ ᱛᱟᱞᱟᱝ ᱢᱮ᱾ ᱦᱳᱭ, ᱦᱳᱭ᱾ ᱤᱧ ᱫᱚ ᱟᱹᱰᱤ ᱢᱚᱡᱽ ᱜᱮ ᱛᱟᱦᱮᱱ ᱠᱟᱱ ᱛᱟᱦᱮᱸᱜᱼᱟ᱾ ᱡᱚᱠᱷᱚᱱ ᱟᱢ ᱡᱮᱴᱟᱢ ᱨᱚᱲ ᱞᱮᱫᱟ, ᱟᱢ ᱚᱸᱰᱮ ᱯᱟᱲᱦᱟᱜ ᱢᱮ, ᱛᱟᱦᱮᱱ ᱢᱮ ᱢᱚᱡᱽ ᱛᱮ, ᱛᱟᱦᱞᱮ ᱢᱚᱡᱽ ᱛᱮᱜᱮᱧ ᱛᱟᱦᱮᱸ ᱠᱟᱱᱟ ᱜᱚ, ᱵᱟᱵᱟ᱾ ᱦᱳᱭ ᱵᱮᱴᱟ, ᱤᱧ ᱦᱚᱸ ᱚᱱᱟ ᱥᱟᱯᱱᱟ ᱜᱤᱧ ᱧᱮᱞ ᱠᱟᱱ ᱛᱟᱦᱮᱸᱜᱼᱟ᱾ ᱡᱚᱠᱷᱚᱱ ᱟᱢ ᱯᱟᱲᱦᱟᱣ ᱞᱮᱱᱠᱷᱟᱱ, ᱛᱤᱦᱤᱧ ᱪᱮᱫ ᱞᱮᱠᱟ ᱫᱤᱥᱚᱢ ᱦᱚᱲ ᱠᱚ ᱢᱟᱱᱚᱛ ᱤᱫᱤᱧ ᱠᱟᱱᱟ, ᱟᱢ ᱦᱚᱸ ᱚᱱᱠᱟ ᱠᱚ ᱢᱟᱱᱚᱛ ᱢᱮᱭᱟ ᱵᱮᱴᱟ, ᱚᱱᱠᱟ ᱠᱚ ᱢᱟᱱᱚᱛ ᱢᱮᱭᱟ᱾ ᱚᱱᱟᱛᱮᱧ ᱢᱮᱛᱟᱢ ᱠᱟᱱᱟ, ᱥᱚᱦᱚᱨ ᱵᱟᱡᱟᱨ ᱨᱮ ᱛᱟᱦᱮᱸ ᱠᱟᱛᱮ ᱢᱚᱡᱽ ᱢᱚᱡᱽ ᱯᱚᱭᱥᱟ ᱴᱟᱠᱟ ᱛᱮᱢᱟ ᱟᱵᱚ ᱢᱟ ᱵᱟᱵᱚᱱ ᱠᱟᱹᱢᱤᱭᱟ, ᱰᱷᱮᱨ ᱴᱟᱠᱟ ᱢᱮᱱᱟᱜᱼᱟ, ᱯᱚᱭᱥᱟ ᱨᱮᱭᱟᱜ ᱞᱟᱹᱠᱛᱤ ᱫᱚ ᱤᱧ ᱵᱟᱲᱟᱭᱟ᱾ ᱚᱱᱟᱛᱮᱧ ᱢᱮᱛᱟᱢ ᱠᱟᱱᱟ, ᱥᱚᱦᱚᱨ ᱵᱟᱡᱟᱨ ᱨᱮ ᱛᱟᱦᱮᱸ ᱠᱟᱛᱮ ᱢᱚᱡᱽ ᱛᱮᱢ ᱯᱟᱲᱦᱟᱣ ᱞᱮᱱᱠᱷᱟᱱ ᱟᱨ ᱱᱚᱠᱨᱤ ᱪᱟᱹᱠᱨᱤᱢ ᱧᱟᱢ ᱞᱮᱠᱷᱟᱱ, ᱛᱤᱦᱤᱧ ᱫᱚ ᱟᱨᱦᱚᱸ ᱟᱵᱚᱣᱟᱜ ᱜᱷᱟᱨᱚᱸᱡᱽ ᱫᱚ ᱟᱹᱰᱤ ᱟᱸᱴ ᱥᱩᱦᱟᱱᱚᱜᱼᱟ ᱵᱮᱴᱟ᱾ ᱫᱟᱫᱟ, ᱟᱨ ᱵᱟᱵᱟ ᱞᱟᱹᱭ ᱵᱟᱲᱟᱭᱟ ᱪᱮᱫ? ᱥᱤᱠᱤ ᱯᱚᱭᱥᱟ ᱛᱮᱞᱮ ᱫᱟᱜ ᱟᱠᱟᱫᱟ, ᱥᱤᱠᱤ ᱯᱚᱭᱥᱟ ᱛᱮᱞᱮ ᱠᱟᱸᱛ ᱟᱠᱟᱫᱟ, ᱟᱨ ᱞᱚᱴ ᱯᱚᱭᱥᱟ ᱛᱮᱞᱮ ᱫᱟᱜ ᱟᱠᱟᱫᱟ᱾ ᱵᱩᱲᱦᱟ, ᱫᱮᱠᱷ ᱵᱩᱲᱦᱟ᱾ ᱳᱭ, ᱵᱟᱢ ᱵᱟᱲᱟᱭᱟ? ᱟᱵᱚ ᱜᱷᱟᱨᱚᱸᱡᱽ ᱨᱮ ᱛᱤᱱᱟᱹᱜ ᱴᱟᱠᱟ ᱯᱚᱭᱥᱟ ᱢᱮᱱᱟᱜᱼᱟ, ᱟᱢ ᱫᱚᱢ ᱵᱟᱲᱟᱭ ᱜᱮᱭᱟ? ᱦᱮᱸ, ᱛᱟᱹᱠᱤᱭᱟᱹ ᱵᱟᱲᱟᱭ᱾ ᱟᱪᱪᱷᱟ, ᱪᱮᱫ ᱦᱚᱸ ᱵᱟᱝ ᱠᱟᱱᱟ᱾ ᱪᱟᱞᱟᱜ ᱢᱮ ᱟᱢ ᱫᱚ, ᱪᱟᱭ ᱠᱚ ᱞᱚᱞᱚᱭ ᱢᱮ᱾ ᱪᱮᱫᱟᱜ ᱢᱟᱨᱥᱟᱞ ᱵᱟᱹᱵᱩ ᱦᱚᱸ ᱟᱹᱰᱤ ᱡᱷᱟᱹᱞ ᱠᱷᱚᱱ ᱦᱮᱡ ᱠᱟᱱᱟ, ᱪᱟᱭ ᱠᱚ ᱧᱩ ᱠᱟᱜ ᱥᱮ ᱵᱟᱭ ᱧᱩ ᱠᱟᱜ ᱥᱮ ᱪᱟᱞᱟᱜ ᱢᱮ᱾ ᱦᱳᱭ ᱜᱚ, ᱦᱳᱭ ᱛᱚ, ᱪᱟᱞᱟᱜ ᱢᱮ᱾ ᱠᱟᱹᱴᱤᱡ ᱤᱧ ᱨᱮᱰᱤ ᱠᱟᱱᱟ᱾ ᱱᱩᱭ ᱵᱩᱲᱦᱟᱭ ᱧᱮᱞᱮ ᱵᱩᱲᱦᱟ᱾ ᱥᱟᱞᱟ ᱢᱮᱱᱟ ᱵᱚᱞᱮ, ᱮᱠ ᱥᱤᱠᱤ ᱯᱚᱭᱥᱟ ᱛᱮ ᱠᱟᱸᱛ ᱟᱠᱟᱫᱟ, ᱞᱚᱴ ᱯᱚᱭᱥᱟ᱾ ᱠᱷᱟᱹᱭᱱᱤ ᱡᱚᱢ ᱞᱟᱹᱜᱤᱫ ᱯᱚᱭᱥᱟ ᱵᱟᱝ ᱠᱚ ᱛᱮ᱾ ᱟᱨᱮ ᱵᱩᱨᱡᱩ, ᱟᱢ ᱛᱷᱤᱨᱚᱜ ᱢᱮᱥᱮ, ᱟᱢᱟᱜ ᱮᱠᱟᱞ ᱡᱟᱦᱟᱸ ᱞᱮᱠᱟ ᱛᱤᱦᱤᱧ ᱱᱟᱣᱟ ᱱᱟᱣᱟ ᱢᱟᱨᱥᱟᱞ ᱵᱟᱹᱵᱩᱭ ᱦᱮᱡ ᱠᱟᱱᱟ, ᱟᱨ ᱟᱢ ᱫᱚ ᱚᱱᱟ ᱫᱚ ᱵᱟᱢ ᱪᱤᱱᱛᱟᱹᱜ ᱠᱟᱱᱟ᱾ ᱤᱧ ᱜᱮ ᱢᱤᱛᱟᱹᱧ ᱠᱟᱱᱟ ᱡᱟᱦᱟᱱᱟᱜ, ᱚᱱᱟ ᱨᱮᱜᱮ ᱛᱚᱧ ᱢᱮᱛᱟᱢ ᱠᱟᱱᱟ, ᱟᱢ ᱫᱚ ᱪᱮᱫ ᱦᱚᱸ ᱵᱟᱹᱧ ᱠᱤᱨᱤᱧ ᱟᱢᱟ᱾ ᱢᱟᱨᱥᱟᱞ ᱟᱭ ᱵᱟᱵᱟ, ᱮ ᱢᱟᱨᱟᱝ ᱵᱟ᱾ ᱟᱢ ᱵᱚᱭᱦᱟ ᱠᱷᱟᱹᱞᱤ ᱤᱧ ᱜᱮᱢ ᱞᱟᱸᱫᱟ ᱦᱚᱪᱚᱧᱟ᱾ ᱛᱤᱱ ᱥᱟᱞ ᱥᱮ ᱢᱟᱨᱥᱟᱞ ᱫᱟᱫᱟᱭ ᱦᱮᱡ ᱠᱟᱱᱟ, ᱛᱤᱦᱤᱧ ᱫᱚ ᱪᱮᱫ ᱵᱚᱱ ᱡᱚᱢ ᱦᱚᱪᱚᱭ ᱛᱮ? ᱟᱨᱮ ᱪᱮᱫ ᱮᱢ ᱡᱚᱢ ᱦᱚᱪᱚᱭᱮᱭᱟ? ᱛᱤᱦᱤᱧ ᱫᱚ ᱢᱟᱨᱥᱟᱞ ᱫᱟᱫᱟ ᱫᱚ ᱟᱢ ᱫᱚ ᱟᱵᱚᱣᱟᱜ ᱠᱷᱮᱛ ᱧᱮᱞ ᱵᱟᱲᱟ ᱦᱚᱪᱚ ᱞᱮᱢ᱾ ᱤᱥᱠᱮ ᱵᱟᱫ ᱤᱧ ᱢᱮᱱᱟ ᱛᱤᱦᱤᱧ ᱵᱟᱡᱟᱨ ᱛᱮᱧ ᱪᱟᱞᱟᱜᱼᱟ᱾ ᱥᱟᱱᱟᱢᱟᱜ ᱢᱟᱨᱥᱟᱞ ᱵᱟᱹᱵᱩ ᱫᱚ ᱪᱮᱫ ᱡᱚᱢᱟ ᱚᱱᱟ ᱜᱮ᱾ ᱤᱧ ᱢᱟᱧ ᱢᱮᱱᱮᱫ ᱠᱟᱱ ᱨᱚᱠᱚᱡ ᱡᱤᱵᱚᱱ ᱡᱚᱢ ᱦᱚᱪᱚᱭᱮᱭᱟ᱾ ᱤᱧ ᱫᱚᱧ ᱢᱮᱱᱫᱟ ᱟᱨᱦᱚᱸ ᱨᱩᱥᱱᱤ ᱵᱟᱲᱦᱟᱣ ᱛᱟᱭᱟ ᱢᱮᱫ ᱨᱮᱭᱟᱜ᱾ ᱟᱪᱪᱷᱟ, ᱨᱩᱥᱱᱤ ᱫᱚ ᱵᱟᱲᱦᱟᱜ ᱛᱟᱭ ᱜᱮᱭᱟ᱾ ᱢᱟᱨᱥᱟᱞ ᱫᱟᱫᱟ᱾ ᱟᱨᱮ ᱵᱮᱴᱟ, ᱟᱢ ᱛᱷᱤᱨᱚᱜ ᱢᱮᱥᱮ᱾ ᱱᱤᱛ ᱜᱮ ᱮᱱᱮ ᱜᱮᱞᱟᱝ ᱦᱮᱡ ᱟᱠᱟᱱᱟ᱾ ᱪᱟᱭ ᱱᱟᱥᱛᱟ ᱵᱟᱲᱟ ᱠᱟᱛᱮ ᱛᱤᱱᱟᱹᱜ ᱟᱵᱚᱣᱟᱜ ᱠᱷᱮᱛ ᱵᱟᱲᱤ ᱜᱮ ᱢᱮᱱᱟᱜᱼᱟ, ᱚᱱᱟ ᱠᱚ ᱛᱟᱦᱞᱮ ᱧᱮᱞ ᱦᱚᱪᱚ ᱞᱟᱝ ᱢᱮ, ᱤᱫᱤ ᱞᱟᱝ ᱢᱮ, ᱜᱷᱩᱢᱟᱹᱣ ᱞᱟᱝ ᱢᱮ, ᱟᱛᱳ ᱠᱩᱞᱦᱤ, ᱟᱛᱳ ᱥᱮᱫ ᱞᱟᱝ ᱧᱮᱞ ᱠᱚᱣᱟ ᱞᱟᱝ, ᱟᱞᱟᱝ ᱜᱟᱛᱮ ᱠᱚᱣᱟ ᱞᱟᱝ, ᱩᱱᱠᱩ ᱡᱚᱛᱚ ᱥᱚᱸᱜᱮ ᱜᱟᱛᱮ ᱦᱚᱪᱚ ᱞᱟᱝ ᱢᱮ, ᱧᱮᱞ ᱠᱚᱣᱟ ᱞᱟᱝ᱾ ᱢᱟᱨᱥᱟᱞ ᱵᱟᱹᱵᱩ, ᱟᱪᱪᱷᱟ, ᱦᱮᱸ, ᱤᱧ ᱫᱚ ᱚᱲᱟᱜ ᱥᱮᱫ ᱪᱟᱞᱟᱣ ᱞᱮᱱ ᱜᱮ᱾ ᱢᱟ ᱜᱟᱞᱢᱟᱨᱟᱣ ᱵᱮᱱ, ᱦᱮᱸ? ᱟᱨ ᱤᱱᱟᱹᱛᱮ ᱟᱢ ᱜᱚᱜᱚ ᱦᱚᱸ ᱪᱟᱭ ᱠᱚ ᱵᱮᱱᱟᱣ ᱠᱟᱜ ᱥᱮ ᱵᱟᱝ? ᱴᱤᱯᱷᱤᱱ ᱨᱮ ᱥᱟᱡᱟᱣ ᱠᱟᱜ ᱪᱟᱞᱟᱣ ᱞᱮᱱ ᱜᱮ᱾ ᱢᱟᱨᱟᱝᱵᱟ, ᱛᱚᱵᱮ ᱟᱵᱚᱣᱟᱜ ᱡᱳᱜᱤ ᱠᱷᱮᱛ ᱢᱮᱱᱟᱜᱼᱟ ᱵᱟᱲᱜᱮ ᱠᱚᱨᱮ, ᱟᱨ ᱡᱳᱜᱤ ᱟᱵᱚᱣᱟᱜ ᱠᱷᱮᱛ ᱜᱩᱦᱩᱢ ᱠᱚ ᱢᱮᱱᱟᱜᱼᱟ, ᱧᱮᱞ ᱦᱚᱪᱚᱭᱟᱹᱧ ᱪᱮᱫ ᱪᱮᱫ ᱵᱚᱱ ᱪᱟᱥ ᱠᱟᱫᱟ᱾ ᱦᱮᱸ, ᱚᱱᱟ ᱠᱚᱫᱚ ᱡᱚᱛᱚ ᱧᱮᱞ ᱦᱚᱪᱚᱭᱟ᱾ ᱪᱮᱫᱟᱜ ᱮᱱᱛᱮ ᱟᱵᱚᱣᱟᱜ ᱫᱚ ᱟᱭᱢᱟ ᱠᱷᱮᱛ ᱢᱮᱱᱟᱜ ᱛᱟᱵᱚᱱᱟ, ᱡᱚᱛᱚ ᱠᱷᱮᱛ ᱮᱢ ᱧᱮᱞ ᱦᱚᱪᱚᱭᱮᱭᱟ᱾ ᱦᱟᱱᱮ ᱯᱟᱱ ᱡᱚᱢ ᱤᱢᱟᱹᱧ ᱠᱟᱱᱟ ᱢᱟᱨᱟᱝᱵᱟ᱾ ᱟᱪᱪᱷᱟ, ᱦᱮᱸ, ᱪᱟᱞᱟᱣ ᱞᱮᱱ ᱜᱮ᱾ ᱯᱚᱭᱥᱟ ᱡᱟᱹᱞᱤ ᱜᱮᱭᱟ ᱥᱮ ᱪᱤᱠᱟ, ᱪᱟᱞᱟᱜ ᱥᱮ ᱵᱟᱝ ᱪᱟᱞᱟᱜ? ᱳᱭ ᱪᱟᱞᱟᱜ ᱠᱟᱱ ᱜᱮᱭᱟ᱾ ᱦᱳᱭ, ᱫᱟᱫᱟ᱾ ᱧᱮᱞ ᱢᱮᱭᱟ᱾ ᱡᱟᱦᱟᱸ ᱫᱚ ᱟᱹᱰᱤ ᱨᱟᱹᱥᱠᱟᱹᱧ ᱵᱩᱡᱷᱟᱹᱣ ᱫᱟ᱾ ᱟᱵᱚ ᱚᱲᱟᱜ ᱵᱚᱱ ᱦᱮᱡ ᱮᱱᱟ, ᱟᱹᱰᱤ ᱨᱟᱹᱥᱠᱟᱹᱧ ᱵᱩᱡᱷᱟᱹᱣ ᱫᱟ᱾ ᱡᱟᱦᱟᱱᱟᱜ ᱪᱮ ᱵᱟᱝ? ᱫᱟᱫᱟ, ᱦᱮᱸ᱾ ᱟᱢᱮᱢ ᱵᱟᱲᱟᱭ ᱜᱮᱭᱟ ᱱᱚᱣᱟ ᱠᱚᱫᱚ ᱟᱵᱚᱣᱟᱜ ᱠᱟᱱᱟ᱾ ᱦᱮᱸ᱾ ᱤᱧ ᱢᱟ ᱢᱤᱫᱴᱮᱡ ᱜᱩᱛᱤ ᱠᱚᱲᱟ᱾ ᱟᱸᱡᱚᱢ ᱢᱮ, ᱡᱟᱦᱟᱱᱟᱜ ᱠᱟᱛᱷᱟ ᱫᱚ ᱪᱮᱫ ᱵᱟᱹᱧ ᱢᱮᱱᱟ᱾ ᱱᱤᱛᱚᱜ ᱵᱮᱜᱽ ᱞᱟᱝ ᱫᱚᱦᱚ ᱦᱚᱴᱚ ᱠᱟᱜᱼᱟ ᱟᱨ ᱡᱚᱛᱚ ᱟᱵᱚᱣᱟᱜ ᱛᱤᱱᱟᱹᱜ ᱠᱷᱮᱛ ᱢᱮᱱᱟᱜ ᱛᱟᱵᱚᱱᱟ, ᱡᱚᱛᱚ ᱟᱢ ᱧᱮᱞ ᱦᱚᱪᱚᱧ ᱢᱮ, ᱦᱮᱸ? ᱟᱨ ᱟᱛᱳ ᱟᱛᱳ ᱛᱮ ᱜᱚᱴᱟᱢ ᱜᱷᱩᱢᱟᱹᱣ ᱤᱧᱟ᱾ ᱰᱤᱦᱟᱹᱛ ᱨᱮ ᱵᱟᱹᱧ ᱜᱷᱩᱢᱟᱹᱣ ᱵᱟᱲᱟ ᱟᱠᱟᱱᱟ ᱵᱮᱴᱟ᱾ ᱧᱮᱞᱟᱢ? ᱟᱫᱚ ᱚᱱᱟ ᱛᱮᱜᱮ ᱤᱧ ᱫᱚᱧ ᱢᱮᱱᱟ ᱪᱮ, ᱡᱚᱛᱚ ᱤᱧᱮᱢ ᱧᱮᱞ ᱦᱚᱪᱚᱧᱟ, ᱟᱨ ᱡᱟᱦᱟᱸᱭ ᱛᱤᱱᱟᱹᱜ ᱟᱢ ᱨᱮᱱ ᱜᱟᱛᱮ ᱠᱚᱲᱟ ᱢᱮᱱᱟᱜ, ᱩᱱᱠᱩ ᱥᱚᱸᱜᱮ ᱦᱚᱸ ᱧᱟᱯᱟᱢ ᱦᱚᱪᱚᱧᱟ᱾ ᱴᱷᱤᱠ ᱜᱮᱭᱟ ᱛᱚ? ᱟᱹᱰᱤ ᱨᱟᱹᱥᱠᱟᱹ ᱜᱤᱧ ᱵᱩᱡᱷᱟᱹᱣ ᱮᱫᱟ᱾ ᱫᱟᱫᱟ, ᱤᱧᱟᱹᱜ ᱨᱟᱹᱥᱠᱟᱹ ᱢᱟ ᱟᱢ ᱵᱟᱢ ᱵᱟᱲᱟᱭᱟ᱾ ᱵᱟᱹᱧ ᱵᱟᱲᱟᱭᱟ᱾ ᱵᱟᱢ ᱵᱟᱲᱟᱭᱟ᱾ ᱵᱟᱹᱧ ᱵᱟᱲᱟᱭᱟ᱾ ᱞᱟᱹᱭ ᱢᱟᱹᱧ᱾ ᱞᱟᱹᱭ ᱢᱮ᱾ ᱡᱚᱛᱚ ᱠᱚ ᱥᱚᱨᱚᱛ ᱪᱮᱫ ᱠᱟᱱᱟ? ᱦᱮᱞᱳ, ᱦᱮᱞᱳ, ᱪᱮᱫ? ᱡᱚᱛᱚ ᱱᱚᱣᱟ ᱢᱟᱲᱟᱝ ᱨᱮ ᱚᱠᱟ ᱜᱮᱴ ᱞᱮ ᱫᱚᱦᱚ ᱠᱟᱫᱟ, ᱱᱚᱣᱟ ᱨᱮ ᱡᱟᱦᱟᱸᱭ ᱨᱩᱯᱮ ᱧᱮᱞ ᱛᱮ ᱫᱚᱱᱮᱫ ᱠᱟᱱᱟ, ᱠᱚᱢᱤᱴᱤ ᱠᱚᱲᱟ ᱱᱩᱠᱩ ᱥᱟᱢᱡᱷᱟᱣ ᱞᱟᱹᱜᱤᱫ ᱯᱮ ᱠᱩᱨᱩᱢᱩᱴᱩᱭᱟ᱾ ᱟᱨ ᱱᱚᱣᱟᱴᱟᱜ ᱦᱚᱸ ᱛᱤᱭᱟ᱾ ᱠᱚᱢᱤᱴᱤ ᱠᱚᱲᱟ ᱚᱠᱚᱭ ᱠᱚ ᱫᱚᱱᱮᱫ ᱠᱟᱱᱟ, ᱱᱚᱣᱟ ᱡᱚᱛᱚ ᱢᱟᱲᱟᱝ ᱵᱷᱤᱛᱨᱤ ᱨᱮ ᱡᱚᱛᱚ᱾ ᱫᱟᱫᱟ, ᱩᱱᱠᱩ ᱠᱚ ᱱᱚᱣᱟ ᱢᱟᱲᱟᱝ ᱠᱷᱚᱱ ᱫᱚ ᱥᱮᱛᱟᱜ ᱥᱮᱛᱟᱜ ᱫᱟᱹᱲ ᱫᱟᱹᱧ, ᱚᱱᱟ ᱛᱮᱜᱮ ᱤᱧᱟᱹᱜ ᱞᱟᱡ ᱫᱚ ᱵᱟᱝ ᱞᱟᱹᱴᱩᱜ ᱠᱟᱱᱟ᱾ ᱟᱪᱪᱷᱟ, ᱟᱞᱚᱢ ᱞᱟᱹᱴᱩ ᱦᱚᱪᱚᱭᱟ, ᱟᱨ ᱡᱚᱞᱫᱤ ᱯᱞᱟᱥᱴᱤᱠ ᱢᱮ ᱟᱨ᱾ ᱫᱟᱫᱟ, ᱞᱟᱡ ᱞᱟᱹᱴᱩ ᱠᱷᱟᱡ ᱠᱟᱹᱢᱤ ᱫᱟᱲᱮᱭᱟᱜ ᱟᱹᱧ? ᱵᱟᱹᱧ ᱠᱟᱹᱢᱤ ᱫᱟᱲᱮᱭᱟᱜᱼᱟ᱾ ᱵᱟᱢ ᱠᱟᱹᱢᱤ ᱫᱟᱲᱮᱭᱟᱜᱼᱟ᱾ ᱦᱳᱭ, ᱴᱷᱤᱠ ᱜᱮᱭᱟ, ᱫᱮᱞᱟ ᱞᱟᱝ ᱚᱲᱟᱜ ᱛᱮᱞᱟᱝ ᱪᱟᱞᱟᱜᱼᱟ᱾ ᱱᱚᱣᱟ ᱠᱚ ᱫᱚᱦᱚ ᱦᱚᱴᱚ ᱠᱟᱜ, ᱪᱟᱭ ᱱᱟᱥᱛᱟ ᱠᱟᱛᱮ ᱟᱨ ᱜᱚᱴᱟ ᱠᱷᱮᱛ ᱵᱟᱲᱜᱮ ᱟᱢ ᱧᱮᱞ ᱦᱚᱪᱚᱧᱟ᱾ ᱴᱷᱤᱠ ᱜᱮᱭᱟ, ᱴᱷᱤᱠ ᱜᱮᱭᱟ᱾ ᱟᱵᱚᱣᱟᱜ ᱠᱷᱮᱛ ᱚᱠᱟ ᱠᱚᱨᱮ ᱢᱮᱱᱟᱜᱼᱟ, ᱡᱚᱛᱚ ᱞᱟᱝ ᱧᱮᱞ ᱟᱹᱜᱩᱭᱟ᱾ ᱴᱷᱤᱠ ᱜᱮᱭᱟ ᱛᱚ? ᱴᱷᱤᱠ ᱜᱮᱭᱟ, ᱫᱮᱞᱟ᱾